ᱡᱚᱠᱷᱟᱡ, ᱟᱨ ᱤᱧ ᱫᱚ ᱢᱤᱫᱴᱮᱡ ᱵᱳᱣᱟᱲᱤ ᱟᱛᱳ ᱥᱟᱱᱛᱷᱟᱞ ᱠᱚᱨᱮ ᱱᱚᱰᱮᱧ ᱡᱟᱱᱟᱢ ᱞᱮᱱᱟ᱾ ᱟᱨ ᱩᱱ ᱡᱚᱠᱷᱟᱡ ᱥᱠᱩᱞ ᱦᱚᱸ ᱵᱟᱝ ᱛᱟᱦᱮᱸ ᱠᱟᱱᱟ, ᱟᱨ ᱢᱤᱫᱴᱮᱡ ᱦᱚᱸ ᱠᱚᱞᱮᱡᱽ ᱵᱟᱝ᱾ ᱮᱱᱦᱚᱸ ᱴᱷᱮᱞᱟ ᱴᱷᱮᱞᱤ ᱛᱮ ᱯᱟᱲᱦᱟᱣ ᱠᱟᱛᱮ ᱤᱧ ᱫᱚ ᱰᱟᱠᱛᱚᱨᱤᱧ ᱵᱮᱱᱟᱣ ᱮᱱᱟ᱾ ᱰᱟᱠᱛᱚᱨ ᱵᱮᱱᱟᱣ ᱞᱟᱦᱟ ᱫᱚ ᱩᱰᱟᱹᱜ ᱜᱟᱹᱰᱤ ᱦᱚᱧ ᱪᱟᱞᱟᱣ ᱞᱮᱫᱟ᱾ ᱚᱱᱟ ᱟᱨ ᱚᱱᱠᱟ ᱱᱚᱝᱠᱟ ᱛᱮᱜᱮ ᱯᱟᱲᱦᱟᱜ ᱛᱤᱧ ᱪᱟᱞᱟᱣ ᱞᱮᱱᱟ ᱵᱤᱞᱟᱹᱛ ᱦᱚᱸ᱾ ᱟᱫᱚ ᱯᱟᱲᱦᱟᱣ ᱢᱟᱧ ᱯᱟᱲᱦᱟᱣ ᱫᱟᱲᱮ, ᱯᱟᱲᱦᱟᱣ ᱵᱟᱲᱟᱭᱮᱱᱟ, ᱢᱮᱱᱠᱷᱟᱱ ᱚᱸᱰᱮᱱᱟᱜ ᱨᱟᱦᱟᱱ ᱥᱟᱦᱟᱱ ᱛᱚᱨ ᱛᱟᱹᱨᱤᱠᱟ ᱟᱹᱰᱤ ᱢᱚᱡᱽ᱾ ᱩᱱᱤ ᱜᱟᱱᱫᱷᱤᱡᱤ ᱢᱮᱱᱮᱫ ᱛᱟᱦᱮᱸᱫ ᱡᱮ ᱨᱟᱢ ᱨᱟᱡᱽ ᱦᱩᱭᱩᱜ ᱠᱟᱱ ᱛᱟᱦᱮᱸᱫ, ᱚᱱᱠᱟ ᱜᱮ ᱟᱹᱭᱠᱟᱹᱜ ᱠᱟᱱ ᱛᱟᱦᱮᱸᱫ᱾ ᱮᱲᱮ ᱵᱟᱠᱚ ᱨᱚᱲᱮᱫ ᱛᱟᱦᱮᱸᱫ ᱥᱟᱦᱮᱵ ᱠᱚ, ᱠᱩᱢᱵᱽᱲᱩ ᱦᱚᱸ ᱵᱟᱠᱚ ᱠᱩᱢᱵᱽᱲᱩᱭᱟ᱾ ᱫᱩᱣᱟᱹᱨ ᱠᱚᱨᱮ ᱜᱟᱹᱰᱤ ᱠᱚᱨᱮ ᱪᱮᱫ ᱦᱚᱸ ᱵᱟᱝ ᱛᱟᱦᱮᱱ ᱠᱟᱱᱟ, ᱩᱱᱟᱹᱜ ᱢᱚᱡᱽ ᱛᱟᱦᱮᱸ ᱠᱟᱱᱟ᱾ ᱜᱤᱫᱽᱨᱟᱹ ᱠᱚ ᱥᱠᱩᱞ ᱨᱮ ᱥᱟᱱᱟᱢ ᱠᱚ ᱪᱟᱞᱟᱜ ᱦᱩᱭᱩᱜ ᱠᱟᱱ ᱛᱟᱠᱚᱣᱟ ᱠᱚᱢᱯᱟᱞᱥᱟᱨᱤ᱾ ᱜᱤᱫᱽᱨᱟᱹ ᱵᱟᱠᱚ ᱠᱩᱞᱮᱫ ᱠᱚ ᱠᱷᱟᱱ ᱩᱱᱠᱩ ᱫᱚ ᱠᱚ ᱯᱷᱟᱭᱤᱱᱮᱫ ᱠᱚ ᱛᱟᱦᱮᱸᱱᱟ᱾ ᱟᱫᱚ ᱚᱱᱠᱟ ᱞᱮᱠᱟ ᱚᱱᱟ ᱯᱷᱨᱤ ᱜᱮ ᱛᱟᱦᱮᱸ ᱠᱟᱱᱟ, ᱠᱚᱞᱮᱡᱽ ᱦᱚᱸ ᱯᱷᱨᱤ, ᱦᱟᱥᱯᱟᱛᱟᱞ ᱦᱚᱸ, ᱨᱩᱣᱟᱹ ᱦᱟᱹᱥᱩ ᱨᱮ ᱪᱟᱞᱟᱜ ᱥᱟᱱᱟᱢ ᱯᱷᱨᱤ᱾ ᱟᱫᱚ ᱱᱚᱜᱼᱚ ᱱᱚᱣᱟ ᱠᱚ ᱧᱮᱞ ᱠᱟᱛᱮ ᱜᱮ ᱡᱚᱢ ᱦᱮᱣᱟᱭᱮᱱᱟ, ᱚᱱᱠᱟ ᱞᱮᱠᱟᱛᱤᱧ ᱛᱟᱦᱮᱸᱭᱮᱱᱟ᱾ ᱟᱫᱚ ᱮᱱᱦᱚᱸ ᱟᱯᱮ ᱠᱚ ᱵᱟᱹᱧ ᱦᱤᱲᱤᱧ ᱞᱮᱫ ᱯᱮᱭᱟ᱾ ᱤᱧ ᱫᱚᱧ ᱪᱟᱞᱟᱣ ᱠᱟᱱᱟ 60 ᱵᱚᱪᱷᱚᱨ ᱞᱟᱦᱟ, ᱢᱮᱱᱠᱷᱟᱱ ᱡᱟᱣᱜᱤᱧ ᱫᱤᱥᱟᱹᱭᱮᱫ ᱯᱮᱭᱟ, ᱪᱟᱞᱟᱜ ᱦᱤᱡᱩᱜ ᱤᱧ ᱦᱤᱨᱤ ᱯᱮᱭᱟ᱾ ᱟᱨ ᱱᱚᱜᱼᱚᱭ ᱱᱤᱛ ᱦᱚᱧ ᱨᱚᱲ ᱠᱟᱱ ᱜᱮᱭᱟ ᱦᱚᱲ ᱵᱷᱟᱥᱟ᱾ ᱟᱫᱚ ᱱᱚᱣᱟ ᱠᱚᱫᱚ ᱫᱤᱥᱟᱹ ᱠᱟᱯᱮ, ᱩᱱᱟᱹᱜ ᱥᱟᱺᱜᱤᱧ ᱨᱮ ᱪᱟᱞᱟᱣ ᱠᱟᱛᱮ ᱱᱤᱛ ᱦᱚᱸ ᱵᱷᱟᱥᱟ ᱞᱮ ᱨᱚᱲᱮᱫ ᱜᱮᱭᱟ᱾ ᱟᱨ ᱱᱚᱰᱮ ᱢᱟᱯᱮ ᱦᱤᱲᱤᱧᱮᱫ, ᱟᱫᱚ ᱟᱞᱚ ᱯᱮ ᱦᱤᱲᱤᱧᱟ᱾ ᱵᱷᱟᱥᱟ, ᱟᱵᱚᱣᱟᱜ ᱨᱤᱛᱤ ᱨᱮᱣᱟᱡᱽ ᱢᱮᱱᱟᱜᱼᱟ, ᱚᱱᱟ ᱫᱚ ᱟᱞᱚ ᱯᱮ ᱦᱤᱲᱤᱧᱟ᱾ ᱮᱴᱟᱜ ᱦᱚᱸ ᱪᱮᱫ ᱯᱮ, ᱮᱴᱟᱜ ᱠᱚᱣᱟᱜ ᱵᱷᱟᱥᱟ ᱦᱚᱸ᱾ ᱪᱮᱫᱟᱜ ᱡᱮ ᱟᱵᱚ ᱫᱚ ᱜᱤᱫᱽᱨᱟᱹ ᱠᱷᱚᱡ ᱜᱮ, ᱟᱵᱚ ᱦᱚᱲ ᱦᱚᱯᱚᱱ ᱥᱮ ᱟᱹᱫᱤᱵᱟᱹᱥᱤ ᱯᱮᱭᱟ ᱵᱷᱟᱥᱟ ᱵᱚᱱ ᱵᱟᱰᱟᱭᱟ᱾ ᱚᱲᱟᱜ ᱨᱮ ᱮᱸᱜᱟᱛ ᱟᱯᱟᱛ ᱥᱟᱶᱛᱮ ᱟᱢ ᱨᱚᱲ ᱢᱮ, ᱟᱯᱱᱟᱨ ᱵᱷᱟᱥᱟ ᱥᱟᱱᱛᱟᱲᱤ ᱥᱮ ᱡᱟᱦᱟᱸ ᱵᱷᱟᱥᱟ ᱠᱟᱱ ᱜᱮ᱾ ᱚᱸᱰᱮ ᱠᱷᱚᱱ ᱩᱰᱩᱠᱚᱜᱼᱟ, ᱵᱟᱦᱨᱮ ᱨᱮᱱ ᱜᱤᱫᱽᱨᱟᱹ ᱠᱚᱢ ᱪᱟᱞᱟᱜᱼᱟ, ᱨᱤᱡᱤᱱᱟᱞ ᱞᱮᱝᱜᱩᱭᱮᱡᱽ, ᱟᱯᱮ ᱫᱚ ᱵᱟᱝᱜᱟᱞ ᱨᱮ ᱢᱮᱱᱟᱜ ᱯᱮᱭᱟ, ᱵᱟᱝᱜᱟᱞ ᱯᱮ ᱪᱮᱫᱟ, ᱟᱞᱮ ᱫᱚ ᱵᱤᱦᱟᱨ ᱨᱮᱞᱮ ᱛᱟᱦᱮᱸ ᱠᱟᱱᱟ, ᱢᱮᱱᱛᱮ ᱦᱤᱱᱫᱤ ᱞᱮ ᱪᱮᱫᱟ᱾ ᱩᱲᱤᱥᱥᱟ ᱨᱮ, ᱚᱸᱰᱮ ᱫᱚ ᱩᱲᱤᱭᱟ ᱠᱚ ᱨᱚᱲ ᱠᱟᱱᱟ᱾ ᱟᱫᱚ ᱤᱱᱟᱹ ᱠᱟᱛᱮ ᱥᱠᱩᱞ ᱠᱚᱞᱮᱡᱽ ᱮᱢ ᱪᱟᱞᱟᱣ ᱞᱮᱱᱠᱷᱟᱱ ᱫᱚ ᱤᱝᱨᱮᱡᱤ ᱛᱮ ᱯᱟᱲᱦᱟᱜ ᱢᱮ, ᱵᱟᱝᱞᱟ ᱦᱚᱸ ᱪᱮᱫ ᱢᱮ᱾ ᱟᱨ ᱱᱚᱣᱟ ᱫᱚ ᱢᱤᱫᱴᱮᱱ ᱟᱹᱰᱤ ᱢᱟᱨᱟᱝ ᱜᱩᱱ ᱠᱟᱱᱟ ᱡᱮ ᱢᱤᱫ ᱦᱚᱲ ᱯᱮ ᱵᱷᱟᱥᱟᱭ ᱵᱟᱰᱟᱭᱟ᱾ ᱟᱫᱚ ᱟᱵᱚ ᱫᱚ ᱵᱟᱵᱚᱱ ᱵᱩᱡᱷᱟᱹᱣ ᱠᱟᱫᱟ ᱚᱱᱟ ᱨᱮᱭᱟᱜ ᱯᱷᱟᱭᱫᱟ᱾ ᱟᱞᱮ ᱦᱚᱸᱞᱮ ᱜᱟᱹᱞᱛᱤ ᱠᱟᱜ ᱜᱮᱭᱟ᱾ ᱟᱹᱞᱤᱧᱟᱜ ᱚᱠᱛᱮ ᱨᱮ ᱟᱞᱮ ᱦᱚᱸᱞᱮ ᱢᱮᱱ ᱛᱟᱦᱮᱸᱫ, ᱜᱤᱫᱽᱨᱟᱹ ᱫᱚ ᱯᱮᱭᱟ ᱵᱷᱟᱥᱟ ᱥᱮ ᱯᱩᱱᱭᱟ ᱵᱷᱟᱥᱟ ᱪᱤᱠᱟᱹ ᱛᱮᱠᱚ ᱪᱮᱫᱟ? ᱟᱫᱚ ᱚᱱᱟ ᱫᱚᱞᱮ, ᱟᱞᱮ ᱚᱱᱟ ᱞᱮ ᱜᱟᱹᱞᱛᱤ ᱠᱮᱫᱟ ᱥᱮ ᱪᱮᱫ ᱠᱮᱫᱟ, ᱚᱱᱟᱛᱮ ᱟᱯᱮ ᱯᱷᱟᱭᱫᱟ ᱩᱴᱷᱟᱹᱣ ᱞᱮᱫ ᱠᱟᱱ ᱛᱟᱯᱮ᱾ ᱟᱫᱚ ᱢᱟ, ᱤᱧ ᱫᱚ ᱱᱤᱛᱚᱜ ᱫᱚ 90 ᱵᱚᱪᱷᱚᱨᱤᱧ ᱦᱩᱭᱮᱱᱟ, ᱟᱨᱦᱚᱧ ᱦᱮᱡ ᱫᱟᱲᱮᱭᱟᱜᱼᱟ ᱥᱮ ᱵᱟᱝ, ᱤᱧᱟᱹᱜ ᱡᱟᱝ ᱡᱟᱦᱟᱸᱭ ᱠᱚ ᱟᱹᱜᱩᱭᱟ ᱥᱮ ᱵᱟᱝ, ᱚᱱᱟ ᱤᱧ ᱢᱚᱴᱟᱢᱩᱴᱤ ᱚᱱᱟ ᱯᱟᱹᱦᱤᱞ ᱨᱮᱜᱮ ᱦᱮᱡ ᱠᱟᱛᱮ ᱧᱮᱞ ᱤᱫᱤ ᱯᱮᱭᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱨ ᱟᱯᱮ ᱠᱚ ᱧᱮᱞ ᱠᱟᱛᱮ ᱟᱹᱰᱤ ᱠᱩᱥᱤᱧ ᱟᱹᱭᱠᱟᱹᱣ ᱮᱫᱟ, ᱠᱚᱢ ᱥᱮ ᱠᱚᱢ ᱦᱮᱡ ᱥᱮᱴᱮᱨ ᱮᱱᱟ᱾ ᱟᱨ ᱤᱧ ᱫᱚ ᱡᱟᱣᱜᱮᱧ ᱦᱤᱡᱩᱜᱼᱟ, ᱦᱟᱨᱮᱠ ᱵᱚᱪᱷᱚᱨᱮ ᱦᱤᱡᱩᱜᱼᱟ ᱵᱟᱨ ᱯᱮ ᱢᱟᱹᱦᱱᱟᱹ ᱞᱟᱹᱜᱤᱫ᱾ ᱟᱨ ᱤᱧ ᱫᱚ 65 ᱥᱟᱞ ᱨᱮ 25 ᱵᱚᱪᱷᱚᱨ ᱞᱟᱦᱟᱨᱤᱧ ᱨᱤᱴᱟᱭᱟᱨ ᱟᱠᱟᱱᱟ᱾ ᱟᱫᱚ ᱨᱤᱴᱟᱭᱟᱨ ᱠᱟᱛᱮ ᱫᱚ ᱤᱧ ᱫᱚ ᱱᱤᱭᱟᱹ ᱜᱮ ᱱᱮᱛᱟᱨ ᱫᱚᱧ ᱠᱟᱹᱢᱤ ᱠᱟᱱᱟ ᱟᱵᱚ ᱥᱚᱢᱟᱡᱽ ᱵᱟᱵᱚᱫ ᱛᱮ, ᱚᱞᱚᱜ ᱯᱟᱲᱦᱟᱜ ᱵᱟᱵᱚᱫ ᱛᱮ᱾ ᱟᱨ ᱮᱠᱮᱱ ᱚᱞᱚᱜ ᱯᱟᱲᱦᱟᱜ ᱴᱷᱤᱠ ᱠᱟᱛᱮ ᱟᱵᱚ ᱫᱚ ᱵᱟᱵᱚᱱ ᱵᱚᱫᱚᱞᱟ᱾ ᱚᱞᱚᱜ ᱯᱟᱲᱦᱟᱜ ᱴᱷᱤᱠ ᱠᱟᱛᱮ ᱢᱟ ᱟᱨᱦᱚᱸ ᱵᱚᱠᱟ ᱵᱚᱱ ᱵᱮᱱᱟᱜ ᱠᱟᱱ᱾ ᱟᱨ ᱮᱠᱮᱱ ᱠᱤᱛᱟᱹᱵ ᱨᱮᱭᱟᱜ ᱯᱟᱲᱦᱟᱣ ᱠᱟᱛᱮ MA, BA, PhD ᱪᱮᱫ ᱠᱚᱪᱚ ᱧᱟᱢᱚᱜ ᱠᱟᱱᱟ ᱰᱟᱠᱛᱚᱨ ᱧᱮᱞ᱾ ᱢᱮᱱᱠᱷᱟᱱ ᱟᱵᱚ ᱢᱚᱱᱮ ᱨᱮ ᱟᱜᱟᱢ ᱵᱟᱜᱟᱢ ᱨᱮ ᱪᱮᱫ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱪᱮᱫ ᱦᱩᱭᱩᱜ ᱠᱟᱱᱟ, ᱚᱱᱟ ᱵᱟᱵᱚᱱ ᱧᱮᱞ ᱧᱟᱢᱟ᱾ ᱵᱷᱟᱵᱽᱱᱟ ᱨᱮᱭᱟᱜ ᱠᱟᱛᱷᱟ᱾ ᱟᱨ ᱤᱧ ᱡᱟᱦᱟᱸ ᱨᱮᱜᱮᱧ ᱪᱟᱞᱟᱜ, ᱱᱤᱭᱟᱹ ᱠᱟᱛᱷᱟᱧ ᱞᱟᱹᱭ ᱟᱠᱚᱣᱟ ᱩᱱᱠᱩ ᱯᱨᱚᱯᱷᱮᱥᱚᱨ ᱠᱚ, ᱟᱫᱚ ᱵᱟᱠᱚ ᱠᱩᱥᱤᱭᱟᱜᱼᱟ᱾ ᱟᱫᱚᱧ ᱢᱮᱛᱟᱜ ᱠᱚᱣᱟ, ᱮᱠᱮᱱ ᱚᱞᱚᱜ ᱯᱟᱲᱦᱟᱜ ᱪᱮᱫ ᱠᱟᱛᱮ ᱫᱚ ᱵᱟᱝ ᱦᱩᱭᱩᱜᱼᱟ, ᱚᱱᱟ ᱫᱚ ᱢᱤᱫᱴᱮᱡ ᱠᱟᱹᱢᱤ ᱜᱮ, ᱢᱩᱪᱟᱹᱫ ᱨᱮ ᱥᱚᱨᱠᱟᱨᱤ ᱱᱚᱠᱨᱤ ᱧᱟᱢᱟ, ᱮᱱᱮ ᱮᱱᱮ ᱯᱚᱨᱯᱚᱨ᱾ ᱢᱮᱱᱠᱷᱟᱱ ᱮᱰᱩᱠᱮᱥᱚᱱ ᱥᱮ ᱚᱞᱚᱜ ᱯᱟᱲᱦᱟᱜ ᱫᱚ ᱟᱢᱟᱜ ᱫᱚ ᱢᱤᱫᱴᱮᱡ ᱠᱟᱱ ᱜᱮᱭᱟ, ᱚᱱᱟ ᱨᱮᱭᱟᱜ ᱟᱹᱰᱤ ᱰᱷᱮᱨ ᱢᱮᱱᱟᱜᱼᱟ᱾ ᱚᱞᱚᱜ ᱯᱟᱲᱦᱟᱜ ᱴᱷᱤᱠ ᱛᱮ ᱢᱮᱫ ᱢᱟᱨᱥᱟᱞᱚᱜᱼᱟ, ᱥᱳᱪ ᱵᱤᱪᱟᱨ ᱵᱚᱫᱚᱞᱚᱜᱼᱟ᱾ ᱟᱫᱚ ᱚᱱᱮ ᱚᱱᱟ ᱵᱟᱝ ᱦᱩᱭᱩᱜ ᱠᱟᱱᱟ᱾ ᱟᱵᱚ ᱫᱚ ᱱᱤᱛ ᱦᱚᱸ ᱮᱴᱟᱜ ᱥᱚᱢᱟᱡᱽ ᱥᱟᱶᱛᱮ ᱵᱟᱵᱚᱱ ᱧᱟᱯᱟᱢᱚᱜᱼᱟ᱾ ᱟᱨ ᱚᱱᱟ ᱨᱮ ᱢᱤᱫᱴᱮᱡ ᱫᱚ ᱯᱟᱨᱯᱟᱥ ᱛᱟᱦᱮᱸ ᱠᱟᱱᱟ ᱥᱮᱫᱟᱭ ᱫᱚ, ᱪᱮᱫᱟᱜ ᱵᱟᱵᱚᱱ ᱧᱟᱯᱟᱢ ᱠᱟᱱ ᱛᱟᱦᱮᱸᱫ? ᱡᱮᱢᱚᱱ ᱟᱵᱚᱣᱟᱜ ᱥᱚᱢᱟᱡᱽ ᱥᱩᱫᱷ ᱛᱟᱦᱮᱱ ᱛᱟᱵᱚᱱᱟ᱾ ᱟᱫᱚ ᱱᱤᱛ ᱢᱟ ᱥᱩᱫᱷ ᱢᱟ ᱛᱤᱱᱟᱹᱜ ᱵᱚᱱ ᱞᱟᱦᱟᱜ ᱠᱟᱱᱟ, ᱢᱤᱫ ᱵᱟᱨᱭᱟ ᱚᱱᱟ ᱢᱟ ᱟᱨᱦᱚᱸ ᱜᱟᱰᱞᱟᱜ ᱠᱟᱱ ᱛᱟᱵᱚᱱ, ᱢᱤᱠᱥ ᱢᱮᱨᱮᱡᱽ ᱠᱚ ᱦᱩᱭᱩᱜ ᱠᱟᱱᱟ, ᱟᱨ ᱦᱩᱭᱩᱜ ᱜᱮᱭᱟ ᱚᱱᱟ ᱠᱚᱫᱚ᱾ ᱟᱫᱚ ᱚᱱᱟ ᱤᱭᱟᱹᱛᱮ ᱟᱵᱚ ᱚᱠᱚᱭ ᱢᱮᱱᱟᱜ ᱵᱚᱱᱟ, ᱥᱳᱪ ᱦᱩᱫᱤᱥ ᱛᱟᱵᱚᱱ ᱯᱮ, ᱪᱤᱠᱟᱹᱛᱮ ᱵᱮᱥᱛᱮ ᱟᱵᱚᱣᱟᱜ ᱥᱚᱢᱟᱡᱽ ᱵᱚᱱ ᱪᱟᱞᱟᱣᱟ᱾ ᱟᱹᱰᱤ ᱢᱟᱨᱮ, ᱟᱹᱰᱤ ᱢᱟᱨᱮ ᱥᱚᱢᱟᱡᱽ ᱠᱟᱱ ᱛᱟᱵᱚᱱᱟ᱾ ᱟᱨ ᱵᱷᱟᱨᱚᱛ ᱨᱮ ᱟᱵᱚ ᱟᱹᱫᱤᱵᱟᱹᱥᱤ 8 ᱥᱮ 10% ᱜᱟᱱ ᱢᱮᱱᱟᱜ ᱵᱚᱱᱟ, ᱟᱹᱰᱤ ᱰᱷᱮᱨ᱾ ᱩᱱᱠᱩ ᱟᱵᱚ ᱟᱹᱫᱤᱵᱟᱹᱥᱤ ᱠᱚ ᱢᱤᱞᱟᱹᱣ ᱠᱟᱛᱮ ᱢᱤᱫᱴᱮᱱ ᱫᱤᱥᱚᱢ ᱢᱮᱱᱟᱜᱼᱟ᱾ ᱟᱞᱮ ᱤᱭᱩᱨᱳᱯ ᱨᱮᱫᱚ ᱟᱨ ᱠᱟᱹᱴᱤᱡ ᱠᱟᱹᱴᱤᱡ ᱫᱤᱥᱚᱢ ᱢᱮᱱᱟᱜᱼᱟ᱾ ᱚᱸᱰᱮ ᱛᱤᱱᱟᱹᱜ ᱱᱚᱰᱮ ᱢᱮᱱᱟᱜᱼᱟ ᱟᱹᱫᱤᱵᱟᱹᱥᱤ, ᱚᱱᱟ ᱠᱷᱟᱹᱛᱤᱨ ᱟᱹᱰᱤ ᱠᱚᱢ ᱜᱮᱭᱟ, ᱢᱮᱱᱠᱷᱟᱱ ᱟᱹᱰᱤ ᱠᱚ ᱞᱟᱦᱟ ᱜᱮᱭᱟ᱾ ᱟᱫᱚ ᱱᱚᱣᱟ ᱠᱚ ᱠᱟᱛᱷᱟᱧ ᱞᱟᱹᱭ ᱵᱟᱲᱟ ᱟᱠᱚᱣᱟ, ᱠᱤᱛᱟᱹᱵ ᱤᱧ ᱚᱞᱟ᱾ ᱟᱨ ᱠᱤᱛᱟᱹᱵ ᱨᱮ ᱫᱚ ᱠᱷᱟᱱ ᱟᱵᱚᱣᱟᱜ ᱵᱟᱵᱚᱫ ᱛᱮᱜᱮᱧ ᱚᱞᱟ, ᱪᱤᱠᱟᱹ ᱛᱮᱵᱚᱱ ᱞᱟᱦᱟᱜᱼᱟ, ᱯᱚᱭᱥᱟ ᱵᱮᱱᱟᱣ ᱞᱟᱹᱜᱤᱫ ᱫᱚ ᱵᱟᱝ᱾ ᱟᱨ ᱚᱱᱟ ᱠᱷᱚᱱ ᱯᱚᱭᱥᱟ ᱞᱟᱜᱟᱜᱼᱟ, ᱚᱱᱟ ᱪᱮᱨᱤᱴᱤ ᱞᱟᱜᱟᱜᱼᱟ᱾ ᱟᱞᱮ ᱟᱹᱛᱩ ᱨᱮ ᱤᱧ ᱵᱟᱵᱟ ᱧᱩᱛᱩᱢ ᱨᱮ ᱪᱮᱨᱤᱴᱤ ᱠᱷᱩᱞᱟᱹᱣ ᱠᱟᱫᱟ, ᱚᱱᱟ ᱞᱮ ᱪᱟᱞᱟᱜᱼᱟ᱾ ᱟᱨ ᱚᱱᱟ ᱠᱷᱚᱱ ᱜᱮ ᱡᱟᱜᱮ ᱢᱤᱫ ᱵᱟᱨᱭᱟ ᱞᱮ ᱵᱷᱟᱹᱞᱟᱹᱭᱟ ᱠᱟᱹᱢᱤ᱾ ᱟᱵᱚᱣᱟᱜ ᱯᱟᱲᱦᱟᱣ ᱥᱮ ᱨᱩᱣᱟᱹ ᱦᱟᱹᱥᱩ ᱞᱟᱹᱜᱤᱫ ᱞᱮ ᱤᱭᱟᱹᱭᱟ᱾ ᱟᱫᱚ ᱢᱟ ᱚᱱᱠᱟ ᱦᱚᱸ ᱱᱚᱛᱮ ᱢᱟ ᱪᱮᱫ ᱞᱮᱠᱟ ᱡᱟᱭᱜᱟ ᱟᱞᱮ ᱠᱚᱫᱚ ᱡᱟᱹᱥᱛᱤ ᱠᱚ ᱚᱞᱚᱜ ᱯᱟᱲᱦᱟᱜ ᱠᱟᱱᱟ᱾ ᱵᱤᱦᱟᱨ ᱨᱮᱫᱚ ᱛᱟᱭᱚᱢ ᱨᱮᱞᱮ ᱛᱟᱦᱮᱸ᱾ ᱟᱫᱚ ᱩᱱᱠᱩ ᱠᱷᱚᱡ ᱦᱚᱸ ᱪᱮᱫ ᱛᱟᱵᱚᱱ ᱯᱮ ᱵᱟᱝᱜᱟᱞᱤ ᱛᱮ᱾ ᱵᱩᱡᱷᱛᱮ ᱯᱟᱨᱮᱱ? ᱟᱨ ᱩᱱᱠᱩ ᱫᱚ ᱡᱟᱦᱟᱸ ᱨᱮᱜᱮ ᱠᱚ ᱪᱟᱞᱟᱜ ᱫᱩᱱᱤᱭᱟᱹ ᱨᱮ, ᱵᱷᱟᱥᱟ ᱫᱚ ᱵᱟᱠᱚ ᱦᱤᱲᱤᱧᱟ᱾ ᱟᱨ ᱜᱩᱡᱽᱨᱟᱴ ᱦᱚᱸ ᱚᱱᱠᱟ ᱜᱮ᱾ ᱟᱵᱚ ᱦᱚᱲ ᱦᱚᱯᱚᱱ ᱥᱟᱱᱛᱟᱲ ᱱᱚᱰᱮ ᱛᱟᱦᱮᱸ ᱠᱟᱛᱮ ᱦᱚᱸ ᱵᱚᱱ ᱠᱩᱨᱩᱢᱩᱴᱩᱭᱟ, ᱵᱚᱱ ᱵᱷᱟᱥᱟ ᱵᱚᱱ ᱦᱤᱲᱤᱧ᱾ ᱟᱫᱚ ᱪᱮᱫᱟᱜ ᱵᱚᱱ ᱚᱱᱠᱟᱭᱮᱫᱟ, ᱚᱱᱟ ᱦᱩᱫᱤᱥ ᱨᱮᱭᱟᱜ ᱠᱟᱛᱷᱟ ᱠᱟᱱᱟ᱾ ᱟᱫᱚ ᱟᱵᱚ ᱫᱚ ᱤᱱᱟᱹ ᱟᱯᱱᱟᱨ ᱛᱮᱜᱮ ᱪᱷᱳᱴᱟ ᱵᱚᱱ ᱵᱩᱡᱷᱟᱹᱣᱟ, ᱤᱱᱯᱷᱤᱨᱤᱭᱚᱨ ᱵᱚᱱ ᱵᱩᱡᱷᱟᱹᱣᱟ᱾ ᱚᱱᱟ ᱛᱮ ᱵᱟᱡᱟᱨ ᱛᱮᱯᱮ ᱪᱟᱞᱟᱜ ᱫᱟᱬᱟ ᱵᱟᱲᱟᱭ ᱠᱚᱲᱟ ᱠᱩᱲᱤ ᱠᱚ, ᱚᱸᱰᱮ ᱦᱚᱸ ᱵᱟᱝᱞᱟ ᱛᱮᱜᱮ ᱯᱮ ᱨᱚᱲᱟ᱾ ᱟᱞᱮ ᱫᱚ ᱦᱤᱱᱫᱤ ᱛᱮᱞᱮ ᱨᱚᱲᱟ᱾ ᱟᱫᱚ ᱱᱚᱣᱟ ᱫᱚ ᱵᱟᱝ ᱦᱩᱭᱩᱜ ᱠᱟᱱᱟ᱾ ᱟᱨᱮ ᱟᱯᱱᱟᱨ ᱵᱷᱟᱥᱟ ᱵᱟᱵᱚᱫ ᱛᱮ ᱨᱚᱲ ᱪᱮᱫ ᱞᱮᱠᱟ? ᱟᱨ ᱪᱮᱫ ᱞᱮᱠᱟ ᱤᱧ ᱡᱟᱦᱟᱸ ᱨᱮᱜᱤᱧ ᱪᱟᱞᱟᱜ ᱠᱷᱟᱡ ᱜᱮ ᱠᱩᱨᱩᱢᱩᱴᱩ ᱡᱮᱢᱚᱱ ᱠᱚ ᱧᱮᱞ ᱴᱷᱤᱠᱤᱧ ᱟᱨ ᱢᱮᱛᱟ ᱠᱚᱣᱟ, ᱤᱧ ᱫᱚ ᱡᱩᱫᱟᱹ ᱜᱮᱭᱟ᱾ ᱟᱭᱢᱟ ᱰᱷᱮᱨ ᱟᱹᱫᱤᱵᱟᱹᱥᱤ ᱢᱮᱱᱟᱜ ᱠᱚᱣᱟ, ᱤᱧ ᱠᱮᱫᱟ, ᱟᱵᱚᱣᱟᱜ ᱠᱚᱱᱥᱴᱤᱴᱤᱭᱩᱥᱚᱱ ᱨᱮᱫᱚ ᱵᱟᱹᱱᱩᱜᱼᱟ, ᱢᱤᱫᱴᱮᱱ ᱣᱟᱨᱰ ᱦᱚᱸ ᱵᱟᱹᱱᱩᱜᱼᱟ ᱟᱹᱫᱤᱵᱟᱹᱥᱤ ᱥᱮ ᱤᱱᱰᱤᱡᱤᱱᱟᱥ᱾ ᱟᱫᱚ ᱚᱱᱟ ᱠᱚ ᱦᱩᱫᱤᱥ ᱞᱮᱠ ᱠᱟᱱᱟ, ᱦᱩᱫᱤᱥ ᱞᱮᱠ ᱠᱟᱱᱟ, ᱵᱚᱞᱮ ᱪᱮᱫᱟᱜ ᱵᱟᱹᱱᱩᱜᱼᱟ? ᱟᱫᱚ ᱵᱟᱹᱱᱩᱜ ᱠᱷᱟᱡ ᱫᱚ ᱪᱤᱠᱟᱹᱛᱮ ᱩᱱᱟᱹᱜ ᱵᱮᱱᱤᱯᱷᱤᱴ ᱵᱚᱱ ᱧᱟᱢ ᱮᱫᱟ? ᱟᱵᱚ ᱫᱚ ᱢᱮᱨᱚᱢ ᱵᱷᱤᱰᱤ ᱞᱮᱠᱟ ᱢᱤᱫᱴᱤᱡ ᱠᱮᱴᱮᱜᱚᱨᱤ ᱨᱮᱠᱚ ᱤᱭᱟᱹ ᱠᱟᱱᱟ, ᱥᱤᱰᱤᱭᱩᱞ ᱤᱭᱟᱹ ᱨᱮᱠᱚ ᱴᱷᱮᱞᱟᱣ ᱠᱮᱫ ᱠᱟᱱᱟ᱾ ᱚᱱᱟ ᱛᱟᱦᱮᱸ ᱛᱮᱜᱮ ᱵᱮᱱᱤᱯᱷᱤᱴ ᱮᱢ ᱧᱟᱢ ᱮᱫᱟ, ᱨᱤᱡᱟᱨᱵᱷᱮᱥᱚᱱ ᱮᱢ ᱧᱟᱢ ᱮᱫᱟ᱾ ᱦᱚᱲ ᱞᱮᱠᱟ ᱥᱮ ᱢᱩᱱᱰᱟᱹ ᱳᱨᱟᱣ ᱧᱩᱛᱩᱢ ᱛᱮᱫᱚ᱾ ᱟᱫᱚ ᱢᱟ ᱰᱷᱮᱨ ᱠᱟᱛᱷᱟᱧ ᱞᱟᱹᱭᱟᱫ ᱯᱮᱭᱟ᱾ ᱟᱫᱚ ᱫᱤᱥᱟᱹᱭ ᱯᱮ, ᱤᱧᱟᱹᱜ ᱦᱟᱲᱟᱢ ᱦᱚᱲᱟᱜ ᱵᱚᱞᱮ ᱟᱯᱱᱟᱨᱟᱜ ᱚᱠᱟ ᱨᱤᱛᱤ ᱨᱮᱣᱟᱡᱽ᱾